ᱟᱞᱮ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱚᱱᱛᱚᱨᱜᱚᱛᱚ ᱥᱳᱱᱟᱯᱳᱥ ᱟᱹᱛᱩ ᱨᱮᱱ ᱠᱚᱲᱟ ᱠᱚ ᱦᱚᱛᱮᱛᱮ ᱱᱚᱣᱟ ᱛᱮᱦᱮᱧ ᱯᱩᱛᱲᱟᱹ ᱞᱮ ᱫᱚᱦᱚᱱ ᱠᱮᱫ ᱠᱚᱣᱟ᱾ ᱦᱮᱸ, ᱟᱹᱞᱤᱧ ᱫᱚ ᱫᱟᱥᱢᱟᱛ ᱴᱩᱰᱩ᱾ ᱦᱮᱸ, ᱟᱨ ᱚᱱᱟ ᱫᱟᱹᱵᱤ ᱠᱚ ᱦᱩᱭᱩᱜ ᱠᱟᱱᱟ, ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱞᱚᱜᱚᱱ ᱛᱮ ᱦᱩᱭᱩᱜ ᱢᱟ, ᱟᱨ ᱚᱱᱟ ᱥᱟᱶᱛᱮ ᱥᱟᱨᱱᱟ ᱠᱳᱰ ᱠᱚᱞᱚᱢ ᱞᱚᱜᱚᱱ ᱛᱮ ᱦᱩᱭᱩᱜ ᱢᱟ, ᱟᱨ ᱚᱱᱟ ᱛᱟᱭᱚᱢ ᱡᱷᱟᱲᱠᱷᱚᱸᱰ ᱨᱮ ᱰᱚᱢᱮᱥᱤᱞ ᱞᱚᱜᱚᱱ ᱛᱮ ᱦᱩᱭᱩᱜ ᱢᱟ, ᱟᱨ ᱥᱤᱫᱩ ᱠᱟᱹᱱᱦᱩ ᱵᱤᱨᱥᱟ ᱢᱩᱱᱰᱟ ᱧᱩᱛᱩᱢ ᱛᱮ ᱟᱞᱟᱜᱽ ᱟᱞᱟᱜᱽ ᱴᱨᱟᱥᱴ ᱵᱮᱱᱟᱜ ᱢᱟ, ᱟᱨ ᱚᱱᱟ ᱴᱨᱟᱥᱴ ᱨᱮ 1 ᱠᱟᱨᱳᱲ ᱴᱟᱠᱟ ᱛᱟᱦᱮᱱ ᱫᱚᱨᱠᱟᱨ᱾ ᱦᱮᱸ, ᱟᱨ ᱚᱱᱟ ᱴᱟᱠᱟ ᱥᱤᱫᱩ ᱠᱟᱹᱱᱦᱩ ᱵᱤᱨᱥᱟ ᱢᱩᱱᱰᱟ ᱯᱚᱨᱤᱵᱟᱨ ᱥᱩᱨᱚᱠᱠᱷᱟ ᱨᱮ ᱠᱷᱚᱨᱪᱚᱜ ᱢᱟ᱾ ᱱᱚᱣᱟ ᱯᱩᱱᱭᱟᱹ ᱫᱟᱹᱵᱤ ᱞᱮ ᱥᱟᱢᱟᱝ ᱟᱠᱟᱫᱼᱟ, ᱱᱚᱣᱟ ᱞᱚᱜᱚᱱ ᱛᱮ ᱦᱩᱭᱩᱜ ᱢᱟ ᱢᱮᱱᱛᱮ, ᱟᱨ ᱟᱞᱮᱭᱟᱜ ᱟᱸᱥ ᱛᱟᱦᱮᱱ ᱠᱟᱱᱟ ᱢᱮᱱᱛᱮ᱾ ᱟᱨ ᱵᱟᱝᱠᱷᱟᱱ ᱱᱚᱝᱠᱟ ᱜᱮ ᱯᱩᱛᱲᱟᱹ ᱫᱚ ᱱᱟᱦᱟᱜ ᱞᱮ ᱫᱚᱦᱚᱱ ᱟᱠᱟ ᱜᱮᱞᱮ ᱛᱟᱦᱮᱱ ᱠᱟᱱᱟ᱾ ᱢᱟ ᱥᱟᱱᱟᱢ ᱠᱚ ᱡᱚᱦᱟᱨ᱾ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱵᱤᱨᱳᱫᱷᱤ ᱡᱮᱮᱢ ᱵᱤᱫᱷᱟᱭᱚᱠ ᱠᱚ ᱱᱚᱲᱤᱱ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱵᱤᱨᱳᱫᱷᱤ ᱡᱮᱮᱢ ᱵᱤᱫᱷᱟᱭᱚᱠ ᱠᱚ ᱱᱚᱲᱤᱱ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱵᱤᱨᱳᱫᱷᱤ ᱡᱮᱮᱢ ᱵᱤᱫᱷᱟᱭᱚᱠ ᱠᱚ ᱫᱤᱱᱮᱥ ᱢᱟᱨᱟᱱᱰᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱵᱤᱨᱳᱫᱷᱤ ᱡᱮᱮᱢ ᱥᱟᱝᱥᱚᱫ ᱵᱤᱡᱚᱭ ᱦᱟᱸᱥᱫᱟ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱵᱩ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱵᱩ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱹᱞᱤᱧᱟᱜ ᱧᱩᱛᱩᱢ ᱫᱚ ᱦᱩᱭᱩᱜ ᱠᱟᱱᱟ ᱟᱱᱛᱩ ᱢᱟᱨᱰᱤ᱾ ᱚᱱᱠᱟ ᱫᱚ 1970-71 ᱥᱟᱞ ᱚᱞ ᱜᱩᱨᱩ ᱥᱟᱶ ᱦᱚᱸᱞᱤᱧ ᱛᱟᱦᱮᱸ ᱞᱮᱱᱟ, ᱠᱟᱞᱪᱟᱨ ᱨᱮ ᱪᱮᱞᱟ ᱪᱮᱞᱟ ᱞᱮᱱ ᱜᱮᱭᱟᱞᱤᱧ᱾ ᱟᱫᱚ ᱡᱟᱦᱳ ᱚᱱᱠᱟ ᱱᱟᱦᱟᱜ ᱛᱮᱦᱮᱧ ᱟᱹᱞᱤᱧ ᱱᱚᱣᱟ ᱡᱟᱦᱟᱸ ᱛᱤᱱᱟᱹᱜ ᱱᱤᱛᱚᱜ ᱟᱵᱚ ᱥᱮᱸᱜᱮᱞ ᱚᱵᱷᱤᱡᱟᱱ ᱠᱚ ᱪᱟᱹᱞᱩ ᱟᱠᱟᱫ, ᱱᱚᱣᱟ ᱫᱚ ᱟᱹᱰᱤ ᱡᱳᱨ ᱞᱤᱧ ᱠᱩᱥᱤᱭᱟᱠᱟᱫᱼᱟ᱾ ᱟᱨ ᱚᱠᱟ ᱠᱚ ᱱᱟᱦᱟᱜ ᱨᱚᱲ ᱠᱚᱞᱤᱧ ᱵᱟᱹᱞᱤᱧ ᱜᱟᱱᱟ, ᱚᱱᱟ ᱠᱚ ᱢᱟᱯ ᱮᱢᱟᱞᱤᱧ ᱯᱮ᱾ ᱟᱨ ᱱᱚᱣᱟ ᱠᱚᱫᱚ ᱢᱟᱱᱮ ᱟᱹᱞᱤᱧ ᱦᱚᱸ ᱟᱹᱰᱤ ᱵᱟᱹᱞᱤᱧ ᱠᱩᱥᱤᱭᱟᱜ ᱠᱟᱱ ᱜᱮᱭᱟ᱾ ᱚᱞ ᱜᱩᱨᱩ ᱦᱚᱸ ᱟᱹᱰᱤ ᱜᱟᱱᱮ ᱢᱟᱱᱮ ᱟᱞᱮ ᱥᱟᱨᱦᱟᱣ ᱞᱟᱫ ᱞᱮᱜᱮᱭᱟ, ᱢᱮᱛᱟᱫ ᱫᱤᱧᱟᱭ ᱟᱹᱞᱤᱧ ᱦᱚᱸ ᱡᱟᱦᱟᱸ ᱦᱤᱞᱳᱜ ᱟᱝ ᱵᱟᱞᱮ ᱵᱟᱝ ᱦᱤᱞᱳᱜ ᱟᱹᱵᱤᱱ ᱫᱚ ᱥᱟᱶᱛᱟ ᱨᱮᱭᱟᱜ ᱱᱚᱣᱟ ᱠᱚ ᱠᱟᱹᱢᱤ ᱡᱮᱢᱛᱤ ᱟᱵᱚᱨᱮᱱ ᱟᱹᱫᱤᱢ ᱠᱚ ᱥᱚᱵᱩ ᱵᱮᱲᱮ ᱥᱟᱨᱦᱟᱣ ᱠᱚᱵᱤᱱ ᱟᱨ ᱞᱟᱹᱭ ᱟᱠᱚ ᱵᱤᱱ᱾ ᱚᱱᱟ ᱞᱮᱠᱟᱛᱮ ᱟᱹᱞᱤᱧ ᱫᱚ ᱚᱱᱟ ᱫᱚ ᱟᱞᱮ ᱛᱤᱱᱟᱹᱜ ᱦᱚᱲ ᱢᱟᱱᱮ ᱯᱚᱱᱰᱤᱛ ᱥᱟᱶᱛᱮ ᱯᱚᱱᱰᱤᱛ ᱢᱩᱨᱚᱵᱤ ᱠᱚ ᱟᱹᱰᱤᱜᱟᱱ ᱚᱱᱠᱟ ᱫᱚᱞᱮ ᱛᱟᱦᱮᱸ ᱠᱟᱱ ᱜᱮᱭᱟ᱾ ᱟᱫᱚ ᱚᱱᱠᱟᱛᱮ ᱟᱞᱮ ᱫᱚ ᱱᱤᱛ ᱦᱚᱸ ᱢᱟᱱᱮ ᱦᱚᱲ ᱫᱚ ᱩᱱᱟᱹᱜ ᱠᱚ ᱵᱟᱰᱟᱭ ᱜᱚᱫ ᱟᱠᱟᱫᱼᱟ, ᱛᱟᱨᱟ ᱠᱚ ᱵᱟᱰᱟᱭ ᱟᱠᱟᱫᱼᱟ, ᱟᱨ ᱵᱟᱠᱚ ᱵᱟᱰᱟᱭ ᱟᱠᱟᱫᱼᱟ᱾ ᱟᱫᱚ ᱟᱞᱮ ᱫᱚ ᱱᱚᱣᱟ ᱥᱚᱯᱚᱛ ᱞᱮᱠᱷᱟᱱ ᱱᱤᱛ ᱦᱚᱸ ᱟᱞᱮ ᱫᱚ ᱡᱤᱵᱚᱱ ᱥᱟᱨᱟ ᱚᱱᱟ ᱫᱚ ᱥᱚᱯᱚᱛ ᱞᱮ ᱦᱟᱛᱟᱣ ᱟᱠᱟᱫᱼᱟ ᱡᱮ ᱟᱵᱚᱣᱟᱜ ᱥᱟᱶᱛᱟ ᱨᱮᱭᱟᱜ ᱚᱞ ᱪᱤᱠᱤ ᱟᱨ ᱡᱚᱛᱚᱣᱟᱜ ᱨᱮᱭᱟᱜ ᱟᱵᱚᱣᱟᱜ ᱟᱹᱨᱤᱪᱟᱹᱞᱤ ᱠᱷᱚᱱᱟᱜ ᱟᱞᱮ ᱫᱚ ᱥᱚᱯᱚᱛ ᱞᱮ ᱦᱟᱛᱟᱣ ᱟᱠᱟᱫᱼᱟ᱾ ᱱᱚᱣᱟ ᱫᱚ ᱡᱤᱱᱫᱟᱵᱟᱫᱽ, ᱡᱤᱱᱫᱟᱵᱟᱫᱽ ᱛᱟᱦᱮᱱ ᱢᱟ ᱢᱮᱱᱛᱮ ᱟᱞᱮ ᱫᱚᱞᱮ ᱥᱚᱯᱚᱛ ᱞᱮ ᱦᱟᱛᱟᱣ ᱟᱠᱟᱫᱼᱟ᱾ ᱟᱨ ᱢᱟ ᱱᱤᱱᱟᱹᱜ ᱜᱮ, ᱟᱹᱰᱤ ᱜᱟᱱ ᱫᱚ ᱵᱟᱹᱞᱤᱧ ᱨᱚᱲᱮᱫᱼᱟ, ᱠᱷᱟᱹᱞᱤ ᱚᱲᱯᱚ ᱫᱷᱟᱨᱟ ᱠᱟᱛᱷᱟ ᱛᱮᱞᱤᱧ ᱨᱚᱲ ᱧᱚᱜ ᱠᱮᱫᱼᱟ ᱛᱟᱵᱚ᱾ ᱤᱱᱟᱹᱜ ᱨᱮᱜᱮ ᱢᱟ ᱡᱚᱦᱟᱨ ᱡᱚᱛᱚ ᱠᱚᱜᱮ ᱟᱹᱫᱤᱢ ᱠᱚ᱾ ᱵᱚᱭᱦᱟ ᱠᱚ, ᱛᱮᱦᱮᱧ ᱱᱚᱣᱟ ᱥᱳᱱᱟᱯᱩᱥ ᱟᱹᱛᱩ ᱨᱮ ᱯᱩᱛᱲᱟ ᱞᱮ ᱫᱚᱦᱚᱱ ᱠᱮᱫ ᱠᱚᱣᱟ᱾ ᱱᱩᱠᱩ ᱡᱷᱟᱲᱠᱷᱚᱸᱰ ᱨᱮ ᱚᱞᱪᱤᱠᱤ ᱵᱟᱠᱚ ᱪᱟᱹᱞᱩᱭᱮᱫᱼᱟ, ᱨᱳᱢᱟᱱ ᱠᱚ ᱪᱟᱹᱞᱩᱭᱮᱫᱼᱟ᱾ ᱚᱱᱟ ᱞᱟᱹᱜᱤᱫ ᱛᱮ ᱱᱩᱠᱩ ᱚᱞᱪᱤᱠᱤ ᱫᱩᱞᱟᱹᱲᱤᱭᱟᱹ ᱫᱚᱠᱚ ᱵᱟᱝ ᱠᱟᱱᱟ, ᱨᱳᱢᱟᱱ ᱪᱤᱠᱤ ᱫᱩᱞᱟᱹᱲᱤᱭᱟᱹ ᱠᱟᱱᱟ ᱠᱚ᱾ ᱚᱱᱟ ᱞᱟᱹᱜᱤᱫ ᱛᱮ ᱛᱮᱦᱮᱧ ᱱᱚᱰᱮ ᱥᱳᱱᱟᱯᱩᱥ ᱟᱹᱛᱩ ᱨᱮ ᱟᱞᱮ ᱱᱩᱠᱩᱣᱟᱜ ᱢᱩᱴᱷᱟᱹᱱ ᱞᱮ ᱟᱛᱟᱨ ᱠᱮᱜᱼᱟ᱾ ᱵᱚᱭᱦᱟ ᱠᱚ, ᱱᱚᱣᱟ ᱟᱛᱟᱨ ᱫᱚ ᱡᱟᱦᱟᱸ ᱛᱤᱱ ᱵᱷᱳᱨ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱦᱩᱭᱩᱜᱼᱟ, ᱩᱱ ᱵᱷᱳᱨ ᱱᱚᱣᱟ ᱞᱮᱛᱟᱲ ᱞᱮᱛᱟᱲ ᱱᱚᱣᱟ ᱯᱩᱛᱲᱟᱹ ᱟᱛᱟᱨ ᱫᱚ ᱪᱟᱹᱞᱩ ᱠᱚᱜ ᱜᱮᱭᱟ᱾ ᱛᱚᱵᱮ ᱱᱚᱜᱼᱚᱭ ᱵᱤᱪᱟᱹᱨ ᱯᱮ ᱛᱟᱵᱚ, ᱡᱩᱫᱤ ᱡᱷᱟᱲᱠᱷᱚᱸᱰ ᱨᱟᱡᱽ ᱨᱮ, ᱟᱵᱚᱣᱟᱜ ᱨᱟᱡᱽ ᱨᱮ ᱟᱵᱚᱣᱟᱜ ᱚᱞᱪᱤᱠᱤ ᱵᱟᱭ ᱛᱟᱦᱮᱱᱟ, ᱮᱱᱠᱷᱟᱱ ᱫᱚ ᱢᱩᱥᱠᱤᱞ ᱜᱮᱭᱟ᱾ ᱜᱩᱨᱩ ᱜᱚᱢᱠᱮ ᱞᱟᱹᱭ ᱞᱮᱜᱼᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢ ᱨᱮᱢ ᱟᱫ ᱞᱮᱨᱮ, ᱟᱢ ᱦᱚᱸᱢ ᱟᱫᱚᱜᱼᱟ᱾" ᱵᱚᱭᱦᱟ ᱠᱚ, ᱟᱵᱚᱣᱟᱜ ᱚᱞ ᱜᱮ ᱛᱮᱦᱮᱧ ᱡᱷᱟᱲᱠᱷᱚᱸᱰ ᱨᱮᱠᱚ ᱜᱚᱡᱮᱜᱼᱟ, ᱮᱱᱠᱷᱟᱱ ᱟᱵᱚ ᱵᱚ ᱜᱩᱡᱩᱜᱼᱟ᱾ ᱧᱮᱞ ᱵᱤᱱ, ᱵᱷᱟᱥᱟ ᱛᱮᱜᱮ ᱡᱚᱛᱚᱣᱟᱜ ᱵᱤᱠᱟᱥᱚᱜᱼᱟ, ᱵᱷᱟᱥᱟ ᱛᱮᱜᱮ ᱟᱹᱰᱤᱜᱟᱱ ᱞᱟᱠᱪᱟᱨ ᱞᱟᱦᱟᱜᱼᱟ, ᱥᱚᱢᱟᱡᱽ ᱞᱟᱦᱟᱜᱼᱟ, ᱚᱱᱟ ᱥᱟᱶᱛᱮ ᱟᱵᱚ ᱦᱚᱸᱵᱚ ᱞᱟᱦᱟᱜᱼᱟ, ᱥᱟᱶᱦᱮᱫ ᱞᱟᱦᱟᱜᱼᱟ᱾ ᱢᱮᱱᱠᱷᱟᱱ ᱛᱮᱦᱮᱧ ᱡᱷᱟᱲᱠᱷᱚᱸᱰ ᱨᱤᱱ ᱥᱚᱝᱥᱚᱫ ᱟᱨ ᱵᱤᱫᱷᱟᱭᱚᱠ ᱠᱚ ᱱᱚᱣᱟ ᱟᱵᱚᱣᱟᱜ ᱚᱞ ᱠᱚ ᱜᱚᱡᱮᱜᱼᱟ᱾ ᱟᱨᱦᱚᱸ ᱠᱚ ᱞᱟᱹᱭ ᱞᱮᱜᱼᱟ, "ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤᱜᱮ ᱦᱟᱨᱟᱦᱟᱭ, ᱡᱟᱱᱟᱢ ᱚᱞ ᱫᱚ ᱱᱤᱫᱷᱟᱹᱱ ᱨᱮᱦᱚᱸ ᱚᱱᱟ ᱛᱮᱜᱮ ᱦᱟᱨᱦᱟ᱾" ᱢᱮᱱᱠᱷᱟᱱ ᱫᱩᱠ ᱨᱮᱱᱟᱜ ᱵᱚᱭᱦᱟ, ᱛᱮᱦᱮᱧ ᱟᱵᱚᱣᱟᱜ ᱚᱞ ᱡᱷᱟᱲᱠᱷᱚᱸᱰ ᱨᱮ ᱚᱞᱪᱤᱠᱤ ᱵᱟᱝ ᱪᱟᱹᱞᱩ ᱠᱟᱛᱮ ᱨᱳᱢᱟᱱ ᱪᱤᱠᱤ ᱠᱚ ᱪᱟᱹᱞᱩᱭᱮᱜᱼᱟ᱾ ᱚᱱᱟ ᱞᱟᱹᱜᱤᱫ ᱛᱮ ᱛᱮᱦᱮᱧ ᱵᱤᱫᱷᱟᱭᱚᱠ ᱟᱨ ᱥᱚᱝᱥᱚᱫ ᱫᱚᱞᱮ ᱱᱚᱣᱟ ᱥᱳᱱᱟᱯᱩᱥ ᱟᱹᱛᱩ ᱨᱮᱞᱮ ᱫᱚᱦᱚᱱ ᱠᱮᱫ ᱠᱚᱣᱟ, ᱩᱱᱠᱩᱣᱟᱜ ᱢᱩᱴᱷᱟᱹᱱ ᱞᱮ ᱨᱟᱯᱟᱜ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ, ᱟᱞᱮ ᱯᱟᱦᱴᱟ ᱥᱮᱫ ᱠᱷᱚᱱ ᱥᱟᱭ ᱥᱟᱭ ᱡᱚᱦᱟᱨ᱾ ᱟᱨ ᱟᱯᱮ ᱩᱭᱦᱟᱹᱨ ᱯᱮ, ᱵᱷᱟᱵᱽᱱᱟᱭ ᱯᱮ, ᱵᱤᱪᱟᱹᱨ ᱯᱮ, ᱡᱮᱢᱚᱱ ᱞᱚᱜᱚᱱ ᱛᱮ ᱞᱚᱜᱚᱱ ᱥᱟᱨᱱᱟ ᱠᱳᱰ ᱠᱚᱞᱚᱢ ᱟᱨ ᱡᱷᱟᱲᱠᱷᱚᱸᱰ ᱨᱮ ᱨᱟᱡᱽ ᱵᱷᱟᱥᱟ ᱟᱨ ᱰᱚᱢᱮᱥᱮᱞ ᱞᱚᱜᱚᱱ ᱛᱮᱵᱚ ᱡᱤᱛᱠᱟᱹᱨ ᱢᱟ ᱢᱮᱱᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱛᱮᱦᱮᱧ ᱟᱞᱮ ᱱᱚᱰᱮ ᱞᱮ ᱥᱚᱯᱚᱛ ᱞᱮ ᱦᱟᱛᱟᱣ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱵᱚᱦᱚᱲᱫᱟ, ᱢᱚᱭᱩᱨᱵᱷᱚᱸᱡᱽ ᱠᱷᱚᱱ ᱦᱟᱡᱟᱢ ᱦᱟᱸᱥᱫᱟ ᱛᱤᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾ ᱛᱮᱦᱮᱧ ᱥᱳᱱᱟᱯᱩᱥ ᱟᱹᱛᱩ, ᱳᱰᱤᱥᱟ ᱯᱚᱱᱚᱛ, ᱢᱚᱭᱩᱨᱵᱷᱚᱸᱡᱽ ᱡᱤᱞᱟ, ᱵᱚᱦᱚᱲᱫᱟ ᱵᱞᱚᱠ ᱥᱳᱱᱟᱯᱩᱥ ᱟᱹᱛᱩ ᱨᱮ ᱟᱞᱮ ᱛᱮᱦᱮᱧ ᱢᱚᱬᱮ ᱜᱚᱴᱟᱝ ᱯᱩᱛᱲᱟᱹ ᱞᱮ ᱫᱚᱦᱚᱱ ᱠᱮᱫ ᱠᱚᱣᱟ᱾ ᱟᱫᱚ ᱱᱩᱠᱩ ᱯᱩᱛᱲᱟᱹ ᱞᱮ ᱫᱚᱦᱚᱱ ᱨᱮᱱᱟᱜ ᱠᱟᱨᱚᱱ ᱫᱚ ᱦᱩᱭᱩᱜ ᱠᱟᱱᱟ, ᱡᱷᱟᱲᱠᱷᱚᱸᱰ ᱨᱮ ᱛᱮᱦᱮᱧ ᱟᱵᱚᱣᱟᱜ ᱚᱞᱪᱤᱠᱤ ᱪᱟᱹᱞᱩᱜ ᱨᱮᱱᱟᱜ ᱛᱟᱦᱮᱸ ᱠᱟᱱᱟ, ᱢᱮᱱᱠᱷᱟᱱ ᱚᱱᱟ ᱵᱟᱝ ᱪᱟᱹᱞᱩ ᱠᱟᱛᱮ ᱛᱮᱦᱮᱧ ᱨᱳᱢᱟᱱ ᱪᱤᱠᱤ ᱠᱚ ᱪᱟᱹᱞᱩᱭᱮᱫᱼᱟ, ᱚᱱᱟ ᱤᱫᱤ ᱠᱟᱛᱮ ᱱᱩᱠᱩ ᱞᱮ ᱨᱟᱯᱟᱜ ᱠᱮᱫ ᱠᱚᱣᱟ᱾ ᱢᱩᱠᱷᱭᱚᱢᱚᱱᱛᱨᱤ